ᱪᱮᱫ ᱠᱟᱜᱚᱡᱽ ᱛᱮ ᱚᱞ ᱠᱟᱛᱮ ᱮᱢᱟᱣᱫᱤᱧᱟ, ᱵᱟᱹᱧ ᱞᱟᱹᱭ ᱫᱟᱲᱮᱭᱟᱜᱼᱟ᱾ ᱥᱟᱱᱛᱟᱞᱤ ᱱᱤᱭᱩᱡᱽ ᱪᱮᱱᱮᱞ ᱨᱮᱱ ᱫᱚᱨᱥᱚᱠ ᱠᱚ, ᱱᱤᱭᱟᱹ ᱚᱠᱛᱚ ᱨᱮ ᱢᱤᱫ ᱜᱟᱹᱦᱤᱨ ᱠᱷᱚᱵᱚᱨᱤᱧ ᱵᱟᱰᱟᱭ ᱦᱚᱪᱚᱭᱮᱫ ᱵᱚᱱ ᱠᱟᱱᱟ᱾ ᱪᱤᱨᱟᱝ ᱡᱤᱞᱟ ᱨᱮᱭᱟᱜ ᱵᱷᱟᱨᱚᱛ ᱵᱷᱩᱴᱟᱱ ᱥᱤᱢᱟᱹ ᱟᱹᱲ ᱨᱮ ᱢᱮᱱᱟᱜ ᱫᱮᱣᱥᱨᱤ ᱨᱮ ᱢᱮᱱᱟᱜ ᱱᱟᱠᱮᱫᱷᱟᱲᱟ, ᱜᱚᱱᱮᱥᱯᱩᱨ ᱟᱨ ᱱᱚᱣᱟ ᱠᱚᱨᱮ ᱛᱤᱱᱟᱹᱜ ᱴᱚᱞᱟ ᱢᱮᱱᱟᱜ, ᱱᱚᱣᱟ ᱠᱚᱨᱮ ᱠᱷᱚᱱ ᱡᱟᱹᱥᱛᱤ ᱜᱮ ᱥᱟᱱᱛᱟᱞ ᱜᱤᱫᱽᱨᱟᱹ ᱥᱟᱶᱛᱮ ᱮᱴᱟᱜ ᱡᱟᱹᱛ ᱨᱮᱱ ᱜᱤᱫᱽᱨᱟᱹ ᱠᱚ ᱟᱭᱢᱟ ᱵᱟᱨᱦᱮ ᱫᱤᱥᱚᱢ ᱮᱲᱮ ᱵᱩᱞᱟᱹᱣ ᱠᱟᱛᱮ ᱠᱨᱤᱱᱤ ᱡᱩᱜᱤ ᱟᱨ ᱛᱤᱱᱟᱠᱨᱟᱢ ᱜᱷᱤᱨᱤᱢ ᱫᱚ ᱨᱮᱸᱜᱮᱡ ᱱᱟᱪᱟᱨ ᱦᱚᱲ ᱨᱮᱱ ᱜᱤᱫᱽᱨᱟᱹ ᱠᱚ ᱥᱤᱠᱤᱢ ᱛᱮᱠᱚ ᱤᱫᱤᱭᱮᱫ ᱠᱚ ᱠᱟᱱᱟ᱾ ᱢᱩᱪᱟᱹᱫ ᱨᱮ ᱥᱤᱠᱤᱢ ᱨᱮᱱ CM ᱟᱨ ᱟᱥᱟᱢ ᱨᱮᱱ CM ᱟᱨ ᱯᱩᱞᱤᱥ ᱨᱮᱱ DGP ᱜᱚᱲᱚ ᱞᱮᱠᱟᱛᱮ 42 ᱡᱚᱱ ᱜᱤᱫᱽᱨᱟᱹ ᱠᱚ ᱧᱟᱢ ᱩᱰᱩᱠ ᱟᱠᱟᱫ ᱠᱚᱣᱟ ᱟᱨ ᱩᱱᱠᱩ ᱜᱤᱫᱽᱨᱟᱹ ᱛᱤᱦᱤᱧ ᱫᱚ ᱠᱚᱠᱲᱟᱡᱷᱟᱲ ᱨᱮ ᱢᱮᱱᱟᱜ ᱠᱚᱣᱟ᱾ ᱱᱚᱣᱟ ᱵᱤᱥᱚᱭ ᱛᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱪᱤᱨᱟᱝ ᱡᱤᱞᱟ ᱨᱮᱱ ᱢᱩᱞ ᱢᱟᱹᱡᱷᱤ ᱥᱚᱞᱮᱢᱟᱱ ᱢᱩᱨᱢᱩ ᱟᱭᱟᱜ ᱠᱟᱛᱷᱟᱭ ᱫᱚᱦᱚ ᱟᱠᱟᱫᱟ᱾ ᱠᱟᱱᱟ ᱟᱨ ᱟᱞᱮᱭᱟᱜ ᱴᱚᱞᱟ ᱫᱚ ᱵᱟᱝᱜᱟᱯᱟᱲᱟ᱾ ᱯᱨᱚᱛᱷᱚᱢ ᱨᱮ ᱤᱧ ᱨᱮᱱ ᱜᱤᱫᱽᱨᱟᱹ ᱤᱫᱤ ᱠᱤᱱ ᱴᱟᱭᱤᱢ ᱨᱮ ᱡᱩᱭᱮᱞ ᱥᱟᱨ ᱴᱷᱮᱡ ᱠᱷᱚᱡ ᱢᱤᱫᱴᱮᱡ ᱠᱟᱜᱚᱡᱽ ᱤᱧ ᱚᱞ ᱠᱟᱛᱮ ᱮᱢᱟᱣᱫᱤᱧ ᱛᱟᱭᱟ᱾ ᱠᱨᱤᱥᱱᱟ ᱡᱩᱜᱤ ᱜᱮ ᱢᱮᱛᱟᱣᱫᱤᱧᱟ, "ᱡᱩᱭᱮᱞ ᱥᱟᱨ ᱴᱷᱮᱡ ᱠᱷᱚᱡ ᱠᱟᱜᱚᱡᱽ ᱟᱹᱜᱩᱭ ᱢᱮ", ᱟᱨ ᱚᱱᱟ ᱠᱟᱜᱚᱡᱽ ᱚᱲᱟᱜ ᱨᱤᱧ ᱫᱚᱦᱚ ᱟᱠᱟᱫ ᱛᱟᱦᱮᱸᱫ᱾ ᱢᱤᱫ ᱫᱚᱢ ᱟᱞᱮ ᱚᱲᱟᱜ ᱨᱮ ᱫᱟᱛᱜᱟᱹᱨᱤ ᱨᱮᱱ ᱯᱩᱞᱤᱥ ᱠᱚ ᱦᱮᱡ ᱞᱮᱱᱟ᱾ ᱤᱱ ᱨᱮ ᱚᱱᱟ ᱠᱟᱜᱚᱡᱽ ᱫᱚ ᱫᱟᱛᱜᱟᱹᱨᱤ ᱨᱮᱱ ᱯᱩᱞᱤᱥ ᱴᱷᱮᱡ ᱜᱮ ᱢᱮᱱᱟᱜᱼᱟ᱾ ᱚᱱᱟ ᱠᱟᱜᱚᱡᱽ ᱤᱧ ᱜᱤᱧ ᱫᱚᱦᱚ ᱦᱚᱴᱚ ᱠᱟᱫᱟ ᱚᱸᱰᱮ ᱜᱮ᱾ ᱤᱧᱤᱧ ᱞᱟᱹᱭᱟᱫ ᱠᱚᱣᱟ ᱱᱚᱣᱟ ᱠᱟᱜᱚᱡᱽ ᱚᱞ ᱠᱟᱛᱮ ᱠᱚ ᱮᱢ ᱠᱟᱣᱫᱤᱧᱟ᱾ ᱟᱨ ᱤᱫᱤ ᱴᱟᱭᱤᱢ ᱨᱮᱱᱟᱜ ᱜᱷᱚᱴᱚᱱᱟ ᱫᱚ ᱦᱩᱭᱱᱟ, ᱮᱱ ᱤᱧ ᱨᱮᱱ ᱜᱤᱫᱽᱨᱟᱹ ᱵᱟᱹᱧ ᱯᱟᱲᱦᱟᱣ ᱦᱚᱪᱚ ᱫᱟᱲᱮᱭᱟᱠᱚ ᱠᱟᱱᱟ, ᱯᱟᱲᱦᱟᱜ ᱢᱮᱱᱛᱮ ᱠᱨᱤᱥᱱᱟ ᱡᱩᱜᱤ ᱤᱫᱤ ᱟᱠᱟᱫ ᱠᱚᱣᱟ ᱥᱤᱠᱤᱢ ᱛᱮ᱾ ᱟᱨ ᱤᱧ ᱨᱮᱱ ᱵᱟᱵᱟ ᱦᱚᱲ ᱦᱚᱸ ᱟᱹᱰᱤ ᱠᱩᱲᱤᱭᱟᱹ ᱜᱮᱭᱟ, ᱴᱷᱤᱠ ᱛᱮ ᱦᱟᱺᱰᱤ ᱧᱩᱭᱟ, ᱵᱟᱭ ᱠᱟᱹᱢᱤᱭᱟ᱾ ᱚᱱᱟ ᱤᱭᱟᱹ ᱛᱤᱱᱟᱹᱜ ᱫᱤᱱ ᱦᱩᱭᱱᱟ ᱤᱫᱤ ᱠᱟᱛᱮ? ᱤᱫᱤ ᱠᱟᱛᱮ ᱵᱚᱪᱷᱚᱨ ᱜᱮ ᱦᱩᱭᱱᱟ᱾ ᱛᱤᱱᱟᱹᱜ ᱵᱚᱪᱷᱚᱨ ᱫᱤᱱ ᱦᱩᱭᱱᱟ? ᱢᱤᱫ ᱵᱚᱪᱷᱚᱨ ᱜᱮ ᱦᱩᱭᱱᱟ᱾ ᱟᱨ ᱤᱫᱤ ᱠᱟᱛᱮ ᱟᱨ ᱛᱟᱞᱟᱨᱮ ᱢᱤᱫ ᱫᱚᱢ ᱤᱧ ᱱᱚᱸᱰᱮ ᱠᱷᱚᱱ 4000 ᱴᱟᱠᱟᱧ ᱤᱫᱤ ᱠᱟᱫᱟ ᱤᱧ ᱨᱮᱱ ᱵᱚᱭᱦᱟ ᱫᱮᱣᱟᱱ ᱵᱟᱥᱠᱮ, ᱚᱠᱚᱭ ᱠᱚ ᱜᱚᱡ ᱠᱮᱫᱮᱭᱟ, ᱯᱳᱥᱴ ᱢᱤᱰᱤᱭᱟᱢ ᱢᱮᱱ ᱠᱮᱫ, ᱚᱱᱟ ᱯᱚᱭᱥᱟᱧ ᱤᱫᱤ ᱠᱟᱫᱟ ᱟᱨ ᱵᱟᱹᱧ ᱤᱫᱤ ᱠᱟᱫᱟ᱾ ᱡᱩᱭᱮᱞ ᱴᱷᱮᱡ ᱠᱷᱚᱡ ᱫᱚ ᱪᱮᱫ ᱠᱟᱜᱚᱡᱽ ᱮᱢ ᱚᱞ ᱟᱹᱜᱩ ᱦᱚᱪᱚ ᱞᱮᱫᱟ? ᱪᱮᱫ ᱛᱟᱦᱮᱸ ᱠᱟᱱᱟ ᱚᱱᱟ ᱨᱮ ᱚᱞ? ᱤᱧ ᱢᱟ ᱯᱟᱲᱦᱟᱜ ᱦᱚᱸ ᱵᱟᱹᱧ ᱵᱟᱰᱟᱭᱟ, ᱪᱮᱫ ᱠᱟᱜᱚᱡᱽ ᱛᱮ ᱚᱞ ᱠᱟᱛᱮ ᱮᱢᱟᱣᱫᱤᱧᱟ, ᱵᱟᱹᱧ ᱞᱟᱹᱭ ᱫᱟᱲᱮᱭᱟᱜᱼᱟ᱾ ᱱᱤᱛᱚᱜ ᱪᱮᱫ ᱮᱢ ᱠᱷᱚᱡᱚᱜᱼᱟ ᱟᱢ, ᱟᱢᱨᱮᱱ ᱜᱤᱫᱽᱨᱟᱹ ᱵᱟᱵᱚᱫ ᱨᱮ? ᱤᱧ ᱨᱮᱱ ᱜᱤᱫᱽᱨᱟᱹ ᱫᱚ ᱚᱲᱟᱜ ᱛᱮᱜᱮᱧ ᱟᱹᱜᱩ ᱠᱚᱣᱟ ᱱᱤᱛᱚᱜ ᱫᱚ᱾ ᱟᱨ ᱚᱠᱚᱭ ᱤᱫᱤ ᱞᱮᱫ ᱠᱚ, ᱩᱱᱤ ᱪᱮᱫ ᱞᱮᱠᱟ ᱥᱟᱹᱥᱛᱤ ᱮᱢᱟᱭ ᱡᱟᱹᱨᱩᱲᱟ ᱢᱮᱱᱛᱮ? ᱚᱱᱟ ᱫᱚ ᱪᱤᱠᱟᱹᱛᱤᱧ ᱞᱟᱹᱭ ᱫᱟᱲᱮᱭᱟᱜᱼᱟ ᱤᱧ ᱦᱚᱸ? ᱦᱮᱸ, ᱱᱚᱣᱟ ᱡᱤᱱᱤᱥ ᱦᱚᱞᱟᱱᱚᱜ ᱡᱮᱦᱮᱛᱩ ᱟᱵᱚ ᱯᱨᱮᱥ ᱢᱤᱴ ᱥᱮ ᱥᱚᱝᱵᱟᱫ ᱢᱟᱫᱽᱫᱷᱚᱢ ᱨᱮᱵᱚᱱ ᱧᱮᱞ ᱠᱮᱫᱟ, ᱟᱨ ᱚᱱᱟ ᱤᱭᱟᱹᱛᱮ ᱟᱥᱟᱢ ᱥᱚᱨᱠᱟᱨ ᱰᱚᱠᱴᱚᱨ ᱦᱮᱢᱚᱱᱛᱚ ᱵᱤᱥᱣᱟ ᱥᱚᱨᱢᱟ, BTC ᱨᱮᱱ ᱪᱤᱯ ᱯᱨᱚᱢᱳᱫ ᱵᱚᱲᱚ, ᱤᱱᱟᱹ ᱛᱟᱭᱚᱢ DGP ᱵᱷᱟᱥᱠᱚᱨ ᱡᱳᱛᱤ ᱢᱚᱦᱚᱱᱛᱚ ᱟᱨ ᱪᱤᱨᱟᱝ ᱡᱮᱞᱟ ᱨᱮᱱ ᱡᱮᱴᱩ SP ᱟᱨ ᱪᱤᱨᱟᱝ ᱡᱮᱞᱟ ᱨᱮᱱ ᱪᱮᱫ ᱢᱮᱛᱟᱜᱼᱟ ᱯᱩᱞᱤᱥ ᱯᱨᱚᱥᱟᱥᱚᱱ ᱵᱤᱠᱷᱚᱭᱟ, ᱩᱱᱠᱩ ᱢᱟᱲᱟᱝ ᱨᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱠᱷᱚᱱ ᱟᱹᱰᱤ ᱟᱭᱢᱟ ᱟᱭᱢᱟ ᱡᱚᱦᱟᱨ ᱮᱢᱟ ᱠᱚ ᱥᱟᱱᱟᱭᱮᱫᱤᱧ ᱠᱟᱱᱟ᱾ ᱠᱟᱨᱚᱱ ᱡᱮᱦᱮᱛᱩ ᱱᱚᱣᱟ ᱡᱤᱱᱤᱥ ᱚᱠᱟᱴᱟᱜ ᱱᱚᱰᱮ ᱠᱷᱚᱱ ᱟᱭᱢᱟ ᱜᱷᱟᱨᱚᱸᱡᱽ ᱨᱮᱱ, ᱟᱭᱢᱟ ᱴᱚᱞᱟ ᱨᱮᱱ ᱠᱟᱹᱴᱤᱡ ᱠᱟᱹᱴᱤᱡ ᱜᱤᱫᱽᱨᱟᱹ ᱡᱮᱦᱮᱛᱩ ᱴᱟᱠᱟ ᱯᱚᱭᱥᱟ ᱞᱟᱞᱚᱪ, ᱚᱠᱚᱭ ᱫᱚ ᱯᱟᱲᱦᱟᱜ ᱤᱭᱟᱹᱛᱮ ᱩᱱᱠᱩ ᱵᱟᱨᱦᱮ ᱫᱤᱥᱚᱢ ᱠᱚ ᱤᱫᱤ ᱠᱮᱫ ᱠᱚᱣᱟ᱾ ᱟᱨ ᱤᱫᱤ ᱠᱟᱛᱮ ᱛᱤᱦᱤᱧ ᱤᱱᱟᱹᱜ ᱫᱤᱱ ᱡᱮᱦᱮᱛᱩ ᱩᱱᱠᱩ ᱠᱚᱨᱮᱱ ᱜᱟᱨᱡᱮᱱ ᱦᱚᱸ ᱫᱷᱟᱢᱠᱟᱣ ᱠᱟᱛᱮ ᱟᱨ ᱢᱮᱱ ᱠᱟᱛᱮ ᱡᱮᱦᱮᱛᱩ ᱟᱭᱢᱟ ᱥᱚᱝᱜᱚᱴᱷᱚᱱ ᱟᱞᱚᱯᱮ ᱞᱟᱹᱭ ᱠᱚᱣᱟ, ᱯᱩᱞᱤᱥ ᱴᱷᱮᱱ ᱟᱞᱚᱯᱮ ᱞᱟᱹᱭ ᱠᱚᱣᱟ, ᱟᱨ ᱱᱚᱣᱟ ᱠᱚ ᱤᱭᱟᱹᱛᱮ ᱛᱤᱦᱤᱧ ᱵᱟᱠᱚ ᱞᱟᱹᱭ ᱵᱟᱲᱟᱭᱮᱫ ᱠᱟᱱ ᱛᱟᱦᱮᱱᱟ᱾ ᱡᱮᱦᱮᱛᱩ ᱚᱱᱟ ᱚᱠᱚᱭᱴᱟᱜ ᱠᱨᱤᱥᱱᱚ ᱡᱩᱜᱤ ᱚᱠᱚᱭᱟᱜ ᱜᱷᱟᱨᱚᱸᱡᱽ ᱨᱮ ᱛᱮᱦᱮᱧ ᱵᱚᱱ ᱦᱮᱡ ᱠᱟᱱ, ᱛᱮᱦᱮᱧ ᱟᱵᱚ ᱵᱚᱱ ᱧᱮᱞ ᱠᱮᱜᱼᱟ, ᱟᱵᱚ ᱥᱟᱱᱛᱟᱲ ᱨᱮᱱ ᱜᱤᱫᱽᱨᱟᱹ ᱟᱹᱠᱷᱨᱤᱧ ᱠᱟᱛᱮ ᱛᱮᱦᱮᱧ ᱱᱚᱣᱟ ᱚᱲᱟᱜ ᱫᱩᱣᱟᱹᱨᱮ ᱵᱮᱱᱟᱣ ᱠᱟᱜᱼᱟ, ᱚᱵᱳᱭᱫᱷᱚ ᱵᱷᱟᱵᱮ ᱛᱮᱦᱮᱧ ᱮ ᱥᱚᱢᱯᱚᱛᱤ ᱟᱠᱟᱫᱼᱟ᱾ ᱚᱱᱟ ᱤᱭᱟᱹᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱪᱤᱨᱟᱝ ᱡᱮᱞᱟ ᱵᱟᱹᱭᱥᱤ ᱥᱮᱱ ᱠᱷᱚᱱ ᱱᱚᱣᱟ ᱜᱮᱞᱮ ᱥᱚᱨᱠᱟᱨ ᱴᱷᱮᱱ ᱞᱮ ᱱᱮᱦᱚᱨᱮᱫ ᱠᱟᱱᱟ ᱥᱮᱞᱮ ᱫᱟᱹᱵᱤᱭᱮᱫ ᱠᱟᱱᱟ ᱡᱮ ᱱᱚᱣᱟ ᱯᱷᱟᱥᱴ ᱴᱨᱮᱠ ᱟᱫᱟᱞᱚᱛ ᱨᱮ ᱵᱤᱪᱟᱹᱨ ᱦᱩᱭᱩᱜ ᱡᱟᱹᱨᱩᱲᱟ ᱟᱨ ᱩᱱᱤ ᱯᱟᱹᱥᱤ ᱡᱟᱹᱨᱩᱲᱟ, ᱟᱨ ᱠᱷᱟᱡ ᱪᱮᱫ ᱠᱚ ᱢᱮᱛᱟᱜᱼᱟ, ᱩᱱᱤ ᱡᱟᱵᱚᱡᱤᱵᱚᱱ ᱡᱮᱦᱮᱞᱮ ᱡᱟᱹᱨᱩᱲᱟ᱾ ᱠᱟᱨᱚᱱ ᱛᱮᱦᱮᱧ ᱱᱚᱝᱠᱟᱱ ᱠᱚ ᱪᱚᱠᱨᱚ ᱡᱩᱫᱤ ᱛᱮᱦᱮᱧ ᱩᱛᱠᱷᱟᱛ ᱞᱮᱠᱚ ᱠᱷᱟᱱ, ᱛᱮᱦᱮᱧ ᱡᱩᱫᱤ ᱱᱚᱝᱠᱟᱱ ᱠᱚ ᱪᱚᱠᱨᱚ ᱡᱩᱫᱤ ᱵᱟᱵᱚᱱ ᱵᱚᱱᱫᱚ ᱫᱟᱲᱮᱭᱟᱠᱚ ᱠᱷᱟᱱ, ᱥᱮ ᱥᱚᱨᱠᱟᱨ ᱵᱟᱭ ᱵᱚᱱᱫᱚ ᱫᱟᱲᱮᱭᱟᱠᱚ ᱠᱷᱟᱱ, ᱦᱤᱡᱩᱜ ᱠᱟᱱ ᱫᱤᱱ ᱨᱮ ᱛᱮᱦᱮᱧ ᱟᱵᱚᱨᱮᱱ ᱜᱤᱫᱽᱨᱟᱹ ᱟᱨ ᱛᱮᱦᱮᱧ ᱟᱭᱢᱟ ᱡᱟᱭᱜᱟ ᱨᱮᱱ ᱜᱤᱫᱽᱨᱟᱹ ᱛᱮᱦᱮᱧ ᱵᱟᱨᱦᱮ ᱫᱤᱥᱚᱢ ᱤᱫᱤ ᱠᱟᱛᱮ ᱠᱚ ᱟᱹᱠᱷᱨᱤᱧᱮᱫ ᱠᱚᱣᱟ, ᱚᱱᱟ ᱡᱟᱭᱜᱟ ᱨᱮ ᱤᱫᱤ ᱠᱟᱛᱮ ᱠᱤᱰᱱᱤ ᱠᱚ ᱟᱹᱠᱷᱨᱤᱧᱮᱫ ᱠᱟᱱ ᱛᱟᱠᱚᱣᱟ, ᱟᱨ ᱛᱮᱦᱮᱧ ᱟᱵᱚ ᱵᱚᱱ ᱧᱮᱞ ᱠᱮᱜᱼᱟ ᱩᱱᱠᱩᱣᱟᱜ ᱰᱮᱰ ᱵᱚᱰᱤ ᱠᱚ ᱥᱮ ᱩᱱᱠᱩᱣᱟᱜ ᱜᱚᱡ ᱦᱚᱲᱢᱚ ᱠᱚᱦᱚᱸ ᱛᱮᱦᱮᱧ ᱨᱩᱣᱟᱹᱲ ᱦᱮᱡ ᱠᱟᱱ ᱛᱟᱠᱚᱣᱟ᱾ ᱛᱚ ᱚᱱᱟ ᱟᱹᱰᱤ ᱫᱩᱠ, ᱟᱹᱰᱤ ᱢᱩᱥᱠᱤᱞ, ᱟᱨ ᱱᱚᱣᱟ ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱛᱮᱦᱮᱧ ᱟᱞᱮ ᱞᱮ ᱯᱨᱚᱠᱟᱥᱮᱫ ᱠᱟᱱᱟ᱾ ᱛᱚ ᱚᱱᱟ ᱤᱭᱟᱹᱛᱮ ᱛᱮᱦᱮᱧ ᱟᱯᱮ ᱱᱚᱣᱟ ᱱᱤᱭᱩᱡᱽ ᱪᱮᱱᱮᱞ ᱥᱮ ᱥᱟᱱᱛᱟᱞᱤ ᱱᱤᱭᱩᱡᱽ ᱪᱮᱱᱮᱞ ᱠᱷᱚᱱ ᱞᱮ ᱥᱟᱱᱟᱢ ᱫᱤᱥᱚᱢ ᱨᱮᱱ ᱦᱚᱲ ᱠᱚ ᱟᱞᱮ ᱞᱮ ᱱᱮᱦᱚᱨ ᱠᱚ ᱠᱟᱱᱟ ᱡᱟᱛᱮ ᱟᱯᱮ ᱨᱮᱱ ᱜᱤᱫᱽᱨᱟᱹ ᱠᱚ ᱡᱟᱛᱮ ᱮᱴᱟᱜ ᱩᱱᱠᱩ ᱫᱟᱞᱟᱞᱤ ᱦᱚᱛᱮ ᱛᱮ ᱥᱮ ᱫᱟᱞᱟᱞᱤ ᱪᱚᱠᱨᱚ ᱦᱚᱛᱮ ᱛᱮ ᱡᱟᱛᱮ ᱟᱞᱚ ᱠᱚ ᱵᱩᱞᱟᱹᱜ ᱟᱨ ᱟᱯᱮ ᱠᱚᱦᱚᱸ ᱟᱞᱚ ᱯᱮ ᱵᱩᱞᱟᱹᱜ, ᱟᱨ ᱚᱱᱠᱟᱛᱮ ᱡᱟᱛᱮ ᱚᱱᱟ ᱫᱤᱥᱚᱢ ᱨᱮ ᱡᱟᱛᱮ ᱟᱯᱮ ᱨᱮᱱ ᱜᱤᱫᱽᱨᱟᱹ ᱠᱟᱹᱢᱤ ᱫᱤᱥᱚᱢ ᱟᱞᱚ ᱯᱮ ᱥᱮᱱ ᱦᱚᱪᱚ ᱠᱚ᱾ ᱟᱨ ᱟᱵᱚ ᱵᱚᱱ ᱧᱮᱞ ᱠᱮᱭᱟ ᱵᱤᱥᱮᱥ ᱠᱟᱭᱛᱮ ᱡᱮ ᱱᱚᱣᱟ ᱫᱮᱣᱥᱨᱤ ᱮᱨᱤᱭᱟ ᱨᱮ ᱱᱚᱰᱮ ᱥᱟᱥᱛᱷᱚ ᱨᱮᱭᱟᱜ ᱴᱷᱤᱠ ᱵᱟᱹᱱᱩᱜᱼᱟ, ᱛᱮᱦᱮᱧ ᱱᱚᱰᱮ ᱪᱮᱫ ᱠᱚ ᱢᱮᱛᱟᱜᱼᱟ ᱥᱤᱠᱠᱷᱟ ᱫᱤᱠᱠᱷᱟ ᱥᱠᱩᱞ ᱨᱮᱭᱟᱜ ᱴᱷᱤᱠ ᱵᱟᱹᱱᱩᱜᱼᱟ, ᱛᱮᱦᱮᱧ ᱱᱚᱰᱮ ᱤᱱᱠᱟᱢ ᱥᱳᱨᱥ ᱵᱟᱹᱱᱩᱜᱼᱟ, ᱟᱨ ᱚᱱᱟ ᱤᱭᱟᱹᱛᱮ ᱛᱮᱦᱮᱧ ᱫᱟᱜ ᱧᱩ ᱨᱮᱭᱟᱜ ᱴᱷᱤᱠ ᱵᱟᱹᱱᱩᱜᱼᱟ, ᱟᱨ ᱚᱱᱟ ᱤᱭᱟᱹᱛᱮ ᱛᱮᱦᱮᱧ ᱟᱭᱢᱟ ᱰᱷᱮᱨ ᱱᱩᱠᱩ ᱫᱟᱞᱟᱞ ᱥᱨᱮᱱᱤ ᱦᱚᱲ ᱫᱚ ᱛᱮᱦᱮᱧ ᱟᱵᱚᱨᱮᱱ ᱠᱚᱲᱟ ᱠᱩᱲᱤ ᱠᱚ ᱵᱩᱞᱟᱹᱣ ᱠᱚ ᱠᱟᱛᱮ ᱛᱮᱦᱮᱧ ᱵᱟᱨᱦᱮ ᱫᱤᱥᱚᱢ ᱤᱫᱤ ᱞᱟᱹᱜᱤᱫ ᱟᱹᱰᱤ ᱠᱩᱲᱯᱟᱲ ᱠᱚ ᱪᱟᱞᱟᱣᱮᱫ ᱠᱟᱱᱟ᱾ ᱛᱚ ᱪᱟᱞᱟᱣᱮᱱ ᱞᱚᱠᱰᱟᱣᱩᱱ, 2020 ᱠᱷᱚᱱ ᱚᱠᱟᱴᱟᱜ ᱞᱚᱠᱰᱟᱣᱩᱱ ᱦᱩᱭᱱᱟ, ᱛᱮᱦᱮᱧ ᱚᱠᱟᱴᱟᱜ ᱢᱤᱫ ᱵᱚᱪᱷᱚᱨ ᱦᱩᱭᱱᱟ ᱞᱚᱠᱰᱟᱣᱩᱱ, ᱛᱮᱦᱮᱧ ᱱᱚᱰᱮᱱ ᱠᱚ ᱢᱤᱫ ᱵᱟᱨ ᱦᱚᱲ ᱫᱚ ᱪᱮᱫ ᱢᱮᱛᱟᱜᱼᱟ ᱵᱷᱩᱴᱟᱱ ᱨᱮ ᱠᱟᱹᱢᱤ ᱠᱚ ᱪᱟᱞᱟᱜ ᱠᱟᱱ ᱛᱟᱦᱮᱱᱟ, ᱱᱤᱛᱚᱜ ᱵᱷᱩᱴᱟᱱ ᱦᱚᱸ ᱵᱚᱱᱫᱚᱭᱮᱱᱟ᱾ ᱛᱮᱦᱮᱧ ᱱᱚᱜᱼᱚᱭ ᱱᱚᱣᱟ ᱠᱚ ᱥᱩᱡᱳᱜᱽ ᱥᱩᱵᱤᱫᱷᱟ ᱦᱟᱛᱟᱣ ᱠᱟᱛᱮ ᱛᱮᱦᱮᱧ ᱵᱟᱨᱦᱮ ᱫᱤᱥᱚᱢ ᱠᱚ ᱤᱫᱤ ᱠᱮᱫ ᱠᱚᱣᱟ᱾ ᱟᱨ ᱢᱤᱫᱴᱮᱡ ᱠᱟᱛᱷᱟ ᱱᱚᱰᱮ ᱦᱮᱡ ᱠᱟᱛᱮ ᱜᱮ ᱵᱟᱰᱟᱭᱮᱱᱟ ᱡᱮ ᱱᱩᱭ ᱠᱨᱤᱥᱱᱚ ᱡᱩᱜᱤ ᱦᱚᱲ ᱫᱚ ᱱᱚᱰᱮᱱ ᱠᱚ ᱯᱟᱱ ᱠᱟᱨᱰ, ᱵᱷᱳᱴᱟᱨ ᱟᱭᱰᱤ, ᱤᱱᱟᱹ ᱛᱟᱭᱚᱢ ᱟᱫᱷᱟᱨ ᱠᱟᱨᱰ, ᱤᱱᱟᱹ ᱵᱮᱝᱠ ᱯᱟᱥᱵᱩᱠ, ᱛᱟᱭᱚᱢ ᱵᱟᱨᱛᱷ ᱥᱟᱨᱴᱤᱯᱷᱤᱠᱮᱴ, ᱚᱠᱚᱭ ᱠᱚ ᱜᱤᱫᱽᱨᱟᱹ ᱤᱫᱤ ᱠᱚᱣᱟ ᱠᱚ ᱡᱚᱛᱚ ᱡᱚᱵᱫᱚ ᱫᱚᱦᱚ ᱠᱟᱜᱼᱟ᱾ ᱡᱩᱫᱤ ᱮᱴᱟᱜ ᱦᱚᱲ ᱴᱷᱮᱱ ᱯᱮ ᱞᱟᱹᱭᱟ, ᱛᱚᱵᱮ ᱱᱚᱣᱟ ᱰᱚᱠᱩᱢᱮᱱᱴᱥ ᱤᱧ ᱵᱟᱹᱧ ᱮᱢᱟ ᱯᱮᱭᱟ᱾ ᱟᱨ ᱚᱱᱟ ᱤᱭᱟᱹᱛᱮ ᱛᱮᱦᱮᱧ ᱦᱚᱲᱮ ᱫᱟᱵᱚᱱ ᱫᱚᱦᱚ ᱟᱠᱟᱫ ᱠᱚ ᱛᱟᱦᱮᱱᱚᱜᱼᱟ᱾